ᱦᱮᱞᱳ ᱯᱷᱨᱮᱱᱰ, ᱤᱧ ᱚᱥᱳᱠ, ᱟᱯᱮ ᱯᱮ ᱧᱮᱞᱮᱫᱼᱟ ᱥᱟᱱᱛᱟᱲᱤ ᱠᱨᱤᱭᱮᱴᱤᱵᱷ ᱴᱤᱯ᱾ ᱛᱚ ᱯᱷᱟᱭᱱᱟᱞᱤ ᱤᱧ ᱴᱷᱮᱱ ᱦᱮᱡ ᱟᱠᱟᱱᱟ ᱢᱤᱫ ᱜᱤᱢᱵᱟᱞ᱾ ᱱᱚᱣᱟ ᱜᱤᱢᱵᱟᱞ ᱟᱯᱮ ᱴᱷᱮᱱ ᱨᱤᱵᱷᱤᱭᱩ ᱞᱟᱹᱜᱤᱫ᱾ ᱛᱚ ᱟᱯᱮ ᱱᱚᱣᱟ ᱠᱤᱨᱤᱧ ᱟᱯᱮ ᱛᱚ ᱪᱮᱫ ᱞᱮᱠᱟ ᱯᱮ ᱤᱭᱩᱡᱟ, ᱚᱱᱟ ᱠᱚ ᱤᱫᱤ ᱠᱟᱛᱮ ᱜᱮ ᱞᱟᱹᱭ ᱠᱟᱜᱼᱟ ᱱᱚᱣᱟ ᱵᱷᱤᱰᱤᱭᱳ ᱨᱮ᱾ ᱛᱚ ᱫᱮᱞᱟ ᱵᱚ ᱟᱯᱮ ᱢᱟᱲᱟᱝ ᱥᱮᱫ ᱵᱷᱤᱰᱤᱭᱳ ᱧᱮᱞ ᱯᱮ᱾ ᱱᱚᱣᱟ ᱛᱮᱦᱮᱧ ᱟᱱᱵᱚᱠᱥᱤᱝ ᱟᱵᱚ, ᱮᱸᱰᱮ ᱠᱷᱚᱱ ᱛᱮ ᱨᱤᱵᱷᱤᱭᱩ ᱟᱵᱚ᱾ ᱛᱚ ᱱᱚᱣᱟ ᱦᱩᱭᱩᱜ ᱠᱟᱱᱟ ᱰᱤᱡᱤᱴᱮᱠ 3 ᱮᱠᱥᱤᱥ ᱜᱤᱢᱵᱚᱞ ᱠᱟᱱᱟ᱾ ᱛᱚ ᱱᱚᱣᱟ ᱟᱯᱮ ᱟᱢᱟᱡᱚᱱ, ᱯᱷᱞᱤᱯᱠᱟᱨᱴ ᱨᱮᱯᱮ ᱧᱟᱢᱟ᱾ ᱛᱚ ᱤᱧ ᱰᱤᱥᱠᱨᱤᱯᱥᱚᱱ ᱨᱮ ᱞᱤᱝᱠ ᱤᱧ ᱮᱢ ᱠᱟᱜᱼᱟ, ᱚᱸᱰᱮ ᱠᱷᱚᱱᱟᱜ ᱦᱚᱸ ᱟᱯᱮ ᱯᱮ ᱠᱤᱨᱤᱧ ᱫᱟᱲᱮᱭᱟᱜᱼᱟ᱾ ᱛᱚ ᱱᱚᱣᱟ ᱨᱮᱱᱟᱝ ᱜᱚᱱᱚᱝ ᱦᱩᱭᱩᱜ ᱠᱟᱱᱟ 5999 ᱴᱟᱠᱟ᱾ ᱛᱚ ᱱᱚᱣᱟ ᱟᱯᱮ ᱪᱮᱫ ᱞᱮᱠᱟ ᱯᱮ ᱤᱭᱩᱡᱟ, ᱚᱱᱟ ᱠᱚ ᱤᱧ ᱟᱯᱮ ᱱᱚᱣᱟ ᱨᱮ ᱵᱷᱤᱰᱤᱭᱳ ᱨᱤᱧ ᱞᱟᱹᱭ ᱟᱯᱮᱭᱟ᱾ ᱛᱚ ᱫᱮᱞᱟ ᱵᱚ, ᱚᱠᱚᱭ ᱠᱚ ᱟᱯᱮ ᱤᱧᱟᱹᱜ ᱪᱮᱱᱮᱞ ᱵᱟᱯᱮ ᱥᱟᱵᱥᱠᱨᱟᱭᱤᱵ ᱟᱠᱟᱫ ᱥᱟᱱᱛᱟᱲᱤ ᱠᱨᱤᱭᱮᱴᱤᱵᱷᱤᱴᱤ, ᱛᱚ ᱫᱮᱞᱟ ᱵᱚ ᱥᱟᱵᱥᱠᱨᱟᱭᱤᱵ ᱯᱮ, ᱮᱸᱰᱮ ᱠᱷᱚᱱ ᱛᱮ ᱵᱮᱞ ᱟᱭᱠᱚᱱ ᱚᱱ ᱯᱮ, ᱟᱨ ᱵᱷᱤᱰᱤᱭᱳ ᱪᱮᱫ ᱞᱮᱠᱟ ᱯᱮ ᱵᱩᱡᱷᱟᱹᱣᱟ ᱚᱱᱟ ᱠᱚᱢᱮᱱᱴ ᱵᱚᱠᱥ ᱨᱮ ᱠᱚᱢᱮᱱᱴ ᱯᱮ ᱟᱨ ᱥᱮᱭᱟᱨ ᱯᱮ, ᱡᱮᱢᱛᱤ ᱡᱟᱹᱥᱛᱤ ᱦᱚᱲ ᱟᱵᱚ ᱥᱟᱱᱛᱟᱲ ᱦᱚᱲ ᱠᱚᱠᱚ ᱵᱟᱰᱟᱭ ᱫᱟᱲᱮᱭᱟᱜ ᱢᱟ᱾ ᱛᱚ ᱱᱚᱣᱟ ᱟᱵᱚ ᱰᱤᱡᱤᱴᱮᱠ 3 ᱮᱠᱥᱤᱥ ᱜᱤᱢᱵᱚᱞ ᱟᱯᱮ ᱟᱢᱟᱡᱚᱱ ᱟᱨ ᱯᱷᱞᱤᱯᱠᱟᱨᱴ ᱨᱮ ᱧᱟᱢᱚᱜᱼᱟ᱾ ᱛᱚ ᱱᱚᱣᱟ ᱨᱮᱱᱟᱜ ᱨᱤᱵᱷᱤᱭᱩ ᱟᱵᱚ ᱱᱤᱛᱚᱝ ᱵᱚᱱ ᱧᱮᱞᱟ, ᱱᱚᱣᱟ ᱟᱵᱚ ᱪᱮᱫ ᱞᱮᱠᱟ ᱤᱭᱩᱡᱽ ᱦᱩᱭᱩᱜᱼᱟ᱾ ᱛᱚ ᱡᱩᱫᱤ ᱟᱯᱮ ᱯᱮ ᱠᱤᱨᱤᱧᱟ ᱮᱱᱠᱷᱟᱱ ᱱᱚᱣᱟ ᱪᱮᱫ ᱞᱮᱠᱟ ᱯᱮ ᱤᱭᱩᱡᱟ᱾ ᱛᱚ ᱤᱧ ᱴᱷᱮᱱ ᱥᱴᱟᱱᱰ ᱵᱟᱹᱪᱩᱜ ᱟᱹᱱᱤᱡ, ᱮᱱᱠᱷᱟᱱ ᱱᱚᱝᱠᱟ ᱜᱮ ᱛᱤ ᱛᱮ ᱚᱪᱚᱜ ᱦᱩᱭᱩᱜ ᱠᱟᱱᱟ᱾ ᱛᱚ ᱚᱪᱚᱜ ᱠᱮᱫᱟᱹᱧ, ᱧᱮᱞ ᱢᱟ ᱱᱚᱣᱟ ᱨᱮ ᱪᱮᱫ ᱪᱮᱫ ᱛᱟᱦᱮᱱ ᱠᱟᱱᱟ, ᱯᱩᱭᱞᱩ ᱧᱮᱞᱟᱵᱚᱱ᱾ ᱱᱚᱣᱟ ᱦᱩᱭᱩᱜ ᱠᱟᱱᱟ ᱥᱴᱟᱱᱰ ᱠᱟᱱᱟ, ᱱᱚᱣᱟ ᱫᱚ ᱜᱤᱢᱵᱚᱞ ᱨᱮ, ᱱᱚᱣᱟ ᱞᱟᱛᱟᱨ ᱨᱮ ᱱᱚᱝᱠᱟ ᱤᱭᱟᱹ ᱠᱟᱛᱮ ᱥᱴᱟᱱᱰ ᱱᱚᱣᱟ ᱫᱚ ᱛᱤᱸᱜᱩᱭᱟᱠᱚ᱾ ᱮᱸᱰᱮ ᱠᱷᱚᱱ ᱛᱮ ᱱᱚᱣᱟ ᱦᱩᱭᱩᱜ ᱠᱟᱱᱟ ᱵᱮᱜᱽ ᱟᱠᱟ ᱦᱟᱸᱜ᱾ ᱛᱚ ᱱᱚᱣᱟ ᱟᱵᱚ ᱵᱮᱜᱽ ᱠᱟᱱᱟ, ᱱᱚᱣᱟ ᱵᱷᱤᱛᱨᱤ ᱨᱮ ᱜᱤᱢᱵᱚᱞ ᱢᱮᱱᱟᱜᱼᱟ, ᱱᱚᱣᱟ ᱫᱚ ᱵᱮᱜᱽ ᱟᱠᱟ ᱠᱟᱱᱟ᱾ ᱢᱟᱱᱩᱣᱟᱞ ᱠᱟᱨᱰ, ᱤᱭᱩᱡᱽ ᱢᱟᱱᱩᱣᱟᱞ, ᱱᱚᱣᱟ ᱪᱮᱫ ᱞᱮᱠᱟ ᱯᱮ ᱤᱭᱩᱡᱟ, ᱱᱚᱰᱮ ᱵᱩᱦᱤ ᱮᱢ ᱟᱠᱟᱫᱼᱟᱭ, ᱟᱯᱮ ᱵᱩᱦᱤ ᱨᱮᱯᱮ ᱯᱟᱲᱦᱟᱣ ᱠᱮᱭᱟ᱾ ᱛᱚ ᱱᱚᱣᱟ ᱦᱩᱭᱩᱜ ᱠᱟᱱᱟ 3 ᱮᱠᱥᱤᱥ ᱜᱤᱢᱵᱚᱞ ᱠᱟᱱᱟ᱾ ᱱᱚᱣᱟ ᱵᱮᱜᱽ ᱟᱯᱮ ᱥᱟᱶᱛᱮ ᱯᱮ ᱧᱟᱢᱟ᱾ ᱱᱚᱣᱟ ᱟᱵᱚ ᱵᱮᱜᱽ ᱠᱷᱩᱞᱟᱹᱣ ᱦᱩᱭᱩᱜᱼᱟ᱾ ᱛᱚ ᱢᱤᱫ ᱛᱤ ᱛᱮ ᱤᱧ ᱢᱳᱵᱟᱭᱤᱞ ᱤᱧ ᱥᱟᱵ ᱟᱠᱟᱫᱼᱟ ᱟᱨ ᱢᱤᱫ ᱛᱤ ᱛᱮ ᱵᱮᱜᱽ ᱤᱧ ᱠᱷᱩᱞᱟᱹᱣᱮᱫᱼᱟ᱾ ᱛᱚ ᱟᱞᱚᱯᱮ ᱟᱹᱲᱤᱥᱚᱜᱼᱟ, ᱯᱩᱨᱟᱹ ᱚᱠᱟ ᱛᱤᱱ ᱡᱚᱦᱚᱜ ᱠᱚ ᱴᱷᱟᱹᱣᱠᱟᱹ ᱧᱮᱞᱚᱜ ᱠᱟᱱᱟ, ᱛᱤᱱ ᱡᱚᱦᱚᱜ ᱠᱚ ᱠᱟᱹᱡ ᱮᱥᱮᱫ ᱧᱚᱜᱚᱜ ᱠᱟᱱᱟ᱾ ᱟᱫᱚ ᱥᱴᱮᱱᱰ ᱵᱟᱹᱪᱩᱜ ᱟᱹᱱᱤᱡ ᱤᱧᱟᱹᱜ ᱦᱚᱸ, ᱚᱱᱟᱛᱮ ᱱᱚᱣᱟ ᱜᱮᱢᱵᱚᱞ ᱤᱧ ᱠᱤᱨᱤᱧ ᱟᱠᱟᱫᱼᱟ᱾ ᱱᱚᱣᱟ ᱜᱮ ᱥᱴᱮᱱᱰ ᱦᱩᱭᱩᱜᱼᱟ᱾ ᱮᱸᱰᱮᱠᱷᱟᱱ ᱛᱮ ᱤᱧᱟᱹᱜ ᱦᱚᱸ ᱵᱞᱚᱜ ᱪᱮᱱᱮᱞ ᱢᱮᱱᱟᱜᱼᱟ, ᱟᱯᱮ ᱰᱤᱥᱠᱨᱤᱯᱥᱚᱱ ᱨᱮᱯᱮ ᱧᱟᱢᱟ ᱵᱞᱚᱜ ᱪᱮᱱᱮᱞ, ᱟᱯᱮ ᱥᱟᱵᱥᱠᱨᱟᱭᱤᱵ ᱠᱷᱟᱱ ᱯᱮ᱾ ᱛᱚ ᱱᱚᱰᱮ ᱟᱯᱮ ᱯᱮ ᱧᱟᱢᱮᱜᱼᱟ, ᱱᱚᱣᱟ ᱦᱩᱭᱩᱜ ᱠᱟᱱᱟ ᱤᱭᱩᱥᱤ ᱠᱮᱵᱩᱞ, ᱱᱚᱣᱟᱛᱮ ᱟᱯᱮ ᱯᱮ ᱪᱟᱨᱡᱟ, ᱜᱮᱢᱵᱚᱞ ᱯᱮ ᱪᱟᱨᱡᱟ᱾ ᱮᱸᱰᱮᱠᱷᱟᱱ ᱛᱮ ᱱᱚᱰᱮ ᱱᱚᱣᱟ ᱦᱩᱭᱩᱜ ᱠᱟᱱᱟ ᱨᱚᱵᱚᱨ, ᱱᱚᱣᱟ ᱫᱚ ᱟᱯᱮ ᱱᱚᱰᱮ ᱥᱟᱢᱵᱟᱣ ᱠᱟᱛᱮ ᱜᱮᱢᱵᱚᱞ ᱯᱮ ᱤᱭᱩᱡᱟ᱾ ᱮᱸᱰᱮᱠᱷᱟᱱ ᱛᱮ ᱱᱚᱣᱟ ᱦᱩᱭᱩᱜ ᱠᱟᱱᱟ ᱜᱮᱢᱵᱚᱞ᱾ ᱛᱚ ᱱᱚᱣᱟ ᱟᱯᱮ ᱧᱮᱞ ᱢᱟ, ᱱᱚᱣᱟ ᱦᱩᱭᱩᱜ ᱠᱟᱱᱟ ᱯᱟᱣᱟᱨ ᱵᱚᱴᱚᱱ, ᱱᱚᱣᱟ ᱦᱩᱭᱩᱜ ᱠᱟᱱᱟ ᱢᱳᱰ ᱵᱚᱴᱚᱱ, ᱱᱩᱭ ᱦᱩᱭᱩᱜ ᱠᱟᱱᱟ ᱯᱷᱟᱝᱥᱚᱱ ᱵᱚᱴᱚᱱ᱾ ᱛᱚ ᱯᱮᱭᱟᱜ ᱜᱮᱭᱟ ᱱᱚᱣᱟ ᱨᱮ ᱵᱚᱴᱚᱱ ᱥᱟᱢᱱᱟ ᱨᱮ᱾ ᱛᱚ ᱮᱸᱰᱮ ᱠᱷᱚᱱ ᱛᱮ ᱱᱚᱰᱮ ᱦᱩᱭᱩᱜ ᱠᱟᱱᱟ ᱡᱩᱢ ᱤᱱ ᱟᱣᱩᱴ, ᱦᱮᱸ᱾ ᱮᱸᱰᱮ ᱠᱷᱚᱱ ᱛᱮ ᱱᱚᱣᱟ ᱦᱩᱭᱩᱜ ᱠᱟᱱᱟ ᱯᱷᱳᱴᱳ᱾ ᱛᱚ ᱟᱯᱮ ᱦᱚᱸ ᱯᱷᱳᱴᱳ ᱱᱚᱣᱟ ᱯᱮ ᱠᱞᱤᱠ ᱠᱷᱟᱱ ᱯᱷᱳᱴᱳ ᱩᱴᱷᱟᱹᱣᱟ᱾ ᱮᱸᱰᱮ ᱠᱷᱚᱱ ᱛᱮ ᱱᱚᱰᱮ ᱢᱮᱱᱟᱜᱼᱟ, ᱱᱚᱰᱮ ᱫᱚ ᱟᱯᱮ ᱤᱭᱩᱥᱤ ᱠᱮᱵᱩᱞ ᱞᱟᱜᱟᱣ ᱠᱟᱛᱮ ᱟᱯᱮ ᱯᱮ ᱪᱟᱨᱡᱽ ᱠᱮᱭᱟ᱾ ᱮᱸᱰᱮ ᱠᱷᱚᱱ ᱛᱮ ᱟᱯᱮ ᱦᱚᱸ ᱢᱳᱵᱟᱭᱤᱞ ᱨᱮᱯᱮ ᱪᱟᱨᱡᱽ ᱠᱮᱭᱟ, ᱵᱟᱝ ᱪᱟᱨᱡᱽ ᱡᱟᱦᱟᱸ ᱨᱮᱜᱮ ᱯᱮ ᱥᱟᱯᱞᱟᱭ ᱠᱮᱭᱟ᱾ ᱱᱚᱣᱟ ᱯᱟᱣᱟᱨ ᱵᱮᱝᱠ ᱦᱚᱸ ᱱᱚᱰᱮ ᱢᱮᱱᱟᱜᱼᱟ, ᱡᱟᱦᱟᱸ ᱠᱤ ᱟᱯᱮ ᱡᱩᱫᱤ ᱟᱯᱮ ᱢᱳᱵᱟᱭᱤᱞ ᱨᱮ ᱵᱮᱴᱨᱤ ᱪᱟᱨᱡᱽ ᱠᱚᱢ ᱜᱮᱭᱟ, ᱮᱱᱠᱷᱟᱱ ᱱᱚᱰᱮ ᱠᱷᱚᱱᱟᱜ ᱟᱯᱮ ᱪᱟᱨᱡᱽ ᱠᱮᱭᱟ ᱯᱮ᱾ ᱛᱚ ᱫᱮᱞᱟ ᱵᱚ, ᱱᱚᱣᱟ ᱪᱮᱫ ᱞᱮᱠᱟ ᱟᱯᱮ ᱯᱮ ᱤᱭᱩᱡᱟ, ᱚᱱᱟ ᱤᱫᱤ ᱠᱟᱛᱮ ᱜᱮ ᱤᱧ ᱞᱟᱹᱭ ᱟᱯᱮᱭᱟ᱾ ᱛᱚ ᱱᱚᱜᱼᱚ ᱱᱟ ᱞᱟᱛᱟᱨ ᱨᱮᱜᱮ ᱱᱟᱦᱟᱜ ᱦᱟᱱᱟ ᱡᱩ ᱢᱮᱱᱟᱜᱼᱟ, ᱱᱚᱰᱮ ᱞᱟᱜᱟᱜᱼᱟ, ᱡᱟᱦᱟᱸ ᱥᱴᱮᱱᱰ ᱢᱮᱱᱟᱜᱼᱟ, ᱚᱱᱟ ᱫᱚ ᱱᱚᱰᱮ ᱞᱟᱜᱟᱜᱼᱟ᱾ ᱮᱸᱰᱮ ᱠᱷᱚᱱ ᱛᱮ ᱤᱧ ᱟᱨ ᱢᱤᱫᱴᱤᱡ ᱢᱳᱵᱟᱭᱤᱞ ᱟᱹᱜᱩ ᱦᱩᱭᱩᱜᱼᱟ᱾ ᱛᱚ ᱱᱚᱣᱟ ᱢᱳᱵᱟᱭᱤᱞ ᱠᱚᱵᱷᱚᱨ ᱱᱚᱰᱮ ᱚᱪᱚᱜ ᱦᱩᱭᱩᱜᱼᱟ, ᱚᱪᱚᱜ ᱞᱮ ᱮᱱᱟᱝ ᱜᱮ ᱞᱟᱜᱟᱣ ᱜᱟᱱᱚᱜᱼᱟ᱾ ᱮᱸᱰᱮ ᱠᱷᱚᱱ ᱛᱮ ᱱᱚᱣᱟ ᱱᱚᱰᱮ ᱯᱷᱤᱴᱤᱝ ᱦᱩᱭᱩᱜᱼᱟ᱾ ᱛᱚ ᱱᱚᱰᱮ ᱧᱮᱞ ᱢᱟ, ᱱᱚᱰᱮ ᱠᱷᱟᱯ ᱢᱮᱱᱟᱜᱼᱟ, ᱱᱚᱰᱮ ᱦᱚᱸ ᱠᱷᱟᱯ ᱢᱮᱱᱟᱜᱼᱟ᱾ ᱱᱚᱣᱟ ᱠᱷᱟᱯ ᱨᱮᱜᱮ ᱢᱳᱵᱟᱭᱤᱞ ᱫᱚ ᱞᱟᱜᱟᱜᱼᱟ᱾ ᱛᱚ ᱚᱱᱠᱟᱜᱮ ᱟᱯᱮ ᱧᱮᱞ ᱠᱟᱛᱮ ᱞᱟᱜᱟᱣ ᱯᱮ᱾ ᱛᱚ ᱤᱧ ᱢᱟ ᱥᱴᱮᱱᱰ ᱵᱟᱹᱪᱩᱜ ᱟᱹᱱᱤᱡ, ᱢᱤᱫ ᱛᱤ ᱛᱤᱧ ᱥᱟᱵᱮᱜᱼᱟ, ᱢᱤᱫ ᱛᱤ ᱛᱤᱧ ᱞᱟᱜᱟᱣᱮᱜᱼᱟ᱾ ᱛᱚ ᱟᱯᱮ ᱦᱚᱸ ᱚᱱᱠᱟ ᱜᱮ ᱠᱟᱹᱡ ᱧᱮᱞ ᱧᱚᱜ ᱯᱮ᱾ ᱛᱚ ᱱᱚᱜᱼᱚ ᱱᱚᱝᱠᱟ ᱞᱟᱜᱟᱣᱮᱱᱟ, ᱧᱮᱞ ᱢᱮ, ᱱᱚᱣᱟ ᱱᱤᱛᱚᱝ ᱱᱚᱝᱠᱟ ᱞᱟᱜᱟᱣᱮᱱᱟ᱾ ᱛᱚ ᱱᱚᱣᱟ ᱟᱯᱮ ᱟᱲᱟᱜ ᱯᱮ᱾ ᱛᱚ ᱱᱚᱣᱟ ᱱᱚᱝᱠᱟ ᱡᱩᱫᱤ ᱟᱬᱜᱚᱱ ᱠᱟᱱᱟ, ᱮᱱᱠᱷᱟᱱ ᱫᱚ ᱟᱯᱮ ᱱᱚᱝᱠᱟ ᱡᱩᱫᱤ ᱟᱬᱜᱚᱱ ᱠᱟᱱᱟ, ᱮᱱᱠᱷᱟᱱ ᱫᱚ ᱟᱯᱮ ᱱᱚᱜᱼᱚ ᱱᱚᱰᱮᱱᱟᱜ ᱱᱚᱴ ᱱᱚᱝᱠᱟ ᱡᱩᱫᱤ ᱟᱯᱮ ᱟᱬᱜᱚᱱ ᱠᱟᱱᱟ, ᱱᱚᱜᱼᱚ ᱱᱟ ᱱᱚᱴ ᱰᱷᱤᱞᱟᱹ ᱠᱟᱛᱮ ᱟᱯᱮ ᱱᱚᱣᱟ ᱱᱚᱛᱮᱭᱟᱯᱮ, ᱰᱷᱤᱞᱟᱹ ᱠᱟᱛᱮ ᱱᱚᱣᱟ ᱛᱤᱱᱟᱹᱜ ᱨᱮ ᱴᱷᱤᱠᱚᱜᱼᱟ, ᱤᱱᱟᱹᱜ ᱨᱮ ᱟᱯᱮ ᱤᱫᱤ ᱠᱟᱛᱮ, ᱱᱤᱛᱚᱝ ᱴᱟᱭᱤᱴᱟ᱾ ᱮᱸᱰᱮ ᱠᱷᱚᱱ ᱛᱮ ᱱᱚᱣᱟ ᱟᱲᱟᱜ ᱢᱟ᱾ ᱱᱤᱛᱚᱝ ᱫᱚ ᱴᱷᱤᱠ ᱨᱮ ᱢᱮᱱᱟᱜᱼᱟ, ᱚᱠᱟ ᱥᱮᱱ ᱵᱟᱭ ᱪᱟᱞᱟᱜ ᱠᱟᱱᱟ, ᱛᱟᱞᱟᱨᱮ ᱢᱮᱱᱟᱜᱼᱟ᱾ ᱚᱱᱟ ᱡᱩᱫᱤ ᱛᱟᱞᱟᱨᱮ ᱛᱟᱦᱮᱱᱟ, ᱮᱱᱠᱷᱟᱱ ᱫᱚ ᱱᱤᱛᱚᱝ ᱟᱯᱮ ᱜᱤᱢᱵᱚᱞ ᱨᱮᱱᱟᱝ ᱯᱟᱣᱟᱨ ᱵᱚᱴᱚᱱ ᱟᱯᱮ ᱯᱮ ᱚᱱᱟ᱾ ᱚᱠᱟ ᱯᱟᱣᱟᱨ ᱵᱚᱴᱚᱱ ᱠᱟᱱᱟ? ᱱᱚᱜᱼᱚ ᱱᱟ ᱫᱚ ᱦᱩᱭᱩᱜ ᱯᱟᱣᱟᱨ ᱵᱚᱴᱚᱱ ᱠᱟᱱᱟ᱾ ᱱᱚᱣᱟ ᱟᱯᱮ ᱯᱮ ᱚᱱᱟ, ᱚᱱ ᱮᱱᱟ᱾ ᱱᱤᱛᱚᱝ ᱟᱡ ᱛᱮᱜᱮ ᱱᱤᱛᱚᱝ ᱨᱳᱴᱮᱴ ᱮᱜᱼᱟ᱾ ᱛᱚ ᱧᱮᱞ ᱢᱮ, ᱱᱤᱛᱚᱝ ᱠᱮᱢᱮᱨᱟ ᱚᱱ ᱠᱟᱱᱟ᱾ ᱛᱚ ᱱᱚᱣᱟ ᱟᱯᱮ ᱵᱞᱩᱴᱩᱛᱷ ᱦᱚᱸᱯᱮ ᱚᱱ ᱠᱮᱭᱟ, ᱚᱱᱠᱟᱛᱮ ᱟᱯᱮ ᱠᱮᱢᱮᱨᱟ ᱱᱚᱣᱟ ᱜᱤᱢᱵᱮᱞ ᱥᱟᱞᱟᱜ ᱯᱮ ᱠᱚᱱᱮᱠᱴᱟ, ᱡᱮ ᱱᱚᱣᱟ ᱵᱚᱴᱚᱱ ᱥᱟᱞᱟᱜ, ᱚᱱᱟ ᱯᱟᱹᱪᱷᱞᱟᱹ ᱨᱮ ᱢᱮᱱᱟᱜ ᱡᱟᱦᱟᱸ ᱯᱷᱳᱴᱳ ᱩᱴᱷᱟᱹᱣ, ᱚᱱᱟ ᱵᱚᱴᱚᱱ ᱥᱟᱞᱟᱜ ᱟᱯᱮ ᱯᱮ ᱠᱚᱱᱮᱠᱴ ᱠᱮᱭᱟ᱾ ᱛᱚ ᱱᱤᱛᱚᱝ ᱧᱮᱞ ᱢᱮ, ᱱᱚᱣᱟ ᱯᱮᱭᱟ ᱢᱳᱰ ᱨᱮ ᱛᱟᱦᱮᱱᱟ᱾ ᱢᱳᱰ ᱢᱤᱫ ᱫᱷᱟᱣ ᱚᱛᱟᱭᱟ, ᱱᱚᱣᱟ ᱵᱟᱨ ᱫᱷᱟᱣ ᱛᱟᱦᱮᱱᱟ᱾ ᱛᱚ ᱱᱚᱣᱟ ᱡᱟᱦᱟᱸ ᱥᱮᱫ ᱱᱚᱝᱠᱟᱢ ᱦᱤᱞᱟᱹᱣ ᱨᱮᱦᱚᱸ ᱠᱮᱢᱮᱨᱟ ᱤᱱᱠᱟᱹ ᱜᱮ ᱛᱟᱦᱮᱱᱟ, ᱚᱠᱟ ᱥᱮᱫ ᱦᱚᱸ ᱵᱟᱭ ᱦᱚᱞᱪᱚᱞᱚᱜᱼᱟ᱾ ᱱᱚᱣᱟ ᱢᱮᱫ ᱫᱷᱟᱣᱢ ᱦᱤᱞᱟᱹᱣᱟ, ᱛᱚ ᱱᱚᱝᱠᱟᱜᱼᱟ᱾ ᱱᱤᱛᱚᱝ ᱡᱟᱦᱟᱸ ᱥᱮᱫ ᱜᱮᱢ ᱦᱤᱞᱟᱹᱣᱟ, ᱜᱚᱴᱟ ᱜᱮ ᱦᱤᱞᱟᱹᱜᱼᱟ᱾ ᱱᱚᱝᱠᱟ ᱦᱤᱞᱟᱹᱜᱼᱟ᱾ ᱮᱸᱰᱮᱠᱷᱟᱱ ᱛᱮ ᱱᱚᱣᱟ ᱯᱮ ᱫᱷᱟᱣ ᱡᱩᱫᱤᱢ ᱚᱛᱟᱭᱟ, ᱛᱚ ᱱᱤᱛᱚᱝ ᱯᱮ ᱫᱷᱟᱣ ᱚᱛᱟᱭ ᱠᱷᱟᱱ ᱱᱚᱝᱠᱟ ᱦᱤᱡᱩᱜᱼᱟ᱾ ᱱᱚᱣᱟ ᱫᱚ ᱥᱤᱫᱷᱟᱹ ᱠᱟᱛᱮ ᱠᱚ ᱠᱮᱢᱨᱟᱭᱟ᱾ ᱛᱚ ᱜᱤᱢᱵᱮᱞ ᱱᱚᱝᱠᱟᱢ ᱦᱤᱞᱟᱹᱣ ᱨᱮᱦᱚᱸ ᱪᱮᱫ ᱦᱚᱸ ᱚᱥᱩᱵᱤᱫᱷᱟ ᱵᱟᱝᱟ, ᱴᱷᱤᱠ ᱜᱮᱭᱟ᱾ ᱱᱤᱛᱚᱝ ᱫᱚ ᱥᱤᱫᱷᱟᱹᱭᱮᱱᱟ᱾ ᱱᱚᱣᱟ ᱯᱮᱭᱟ ᱢᱳᱰ ᱨᱮ ᱛᱟᱦᱮᱱ ᱠᱟᱱᱟ᱾ ᱱᱚᱣᱟ ᱢᱳᱰ ᱫᱚ ᱱᱚᱰᱮ ᱠᱷᱚᱱᱟᱜ ᱜᱮ ᱟᱯᱮ ᱯᱮ ᱧᱟᱢ ᱠᱮᱜᱼᱟ᱾ ᱱᱚᱣᱟ ᱫᱚ ᱦᱩᱭᱩᱜ ᱠᱟᱱᱟ ᱨᱳᱴᱮᱴ᱾ ᱟᱢ ᱚᱠᱟ ᱥᱮᱫ ᱨᱳᱴᱮᱴᱟ, ᱚᱱᱛᱮ ᱜᱮ ᱱᱚᱣᱟ ᱥᱮᱱᱚᱜᱼᱟ᱾ ᱛᱚ ᱧᱮᱞ ᱠᱮᱜᱼᱟ ᱯᱮ? ᱛᱚ ᱱᱚᱣᱟ ᱢᱟᱱᱮ ᱟᱹᱰᱤ ᱵᱮᱥ ᱜᱤᱢᱵᱟᱞ ᱠᱟᱱᱟ᱾ ᱛᱚ ᱟᱯᱮ ᱡᱩᱫᱤ ᱯᱮ ᱠᱩᱥᱤᱭᱟᱜ ᱠᱟᱱᱟ ᱱᱚᱣᱟ ᱜᱤᱢᱵᱟᱞ, ᱮᱱᱠᱷᱟᱱ ᱟᱯᱮ ᱯᱮ ᱠᱤᱨᱤᱧ ᱫᱟᱲᱮᱭᱟᱜᱼᱟ, ᱰᱤᱥᱠᱨᱤᱯᱥᱚᱱ ᱨᱮ ᱢᱮᱱᱟᱜᱼᱟ᱾ ᱛᱚ ᱟᱯᱮ ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱵᱚᱠᱥ ᱨᱮ ᱠᱚᱢᱮᱱᱴ ᱠᱟᱛᱮ, ᱟᱨ ᱥᱮᱭᱟᱨ ᱦᱚᱸ ᱛᱟᱵᱚᱱ ᱥᱮᱭᱟᱨ ᱯᱮ᱾ ᱢᱟ ᱛᱚᱵᱮ ᱡᱚᱦᱟᱨ ᱜᱮ᱾